ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱮᱱ ᱯᱩᱞᱤᱥ ᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱠᱤᱥᱠᱤᱱᱫᱟ ᱢᱩᱨᱢᱩ ᱜᱚᱢᱠᱮᱭᱟᱜ ᱚᱞ ᱛᱨᱩᱛᱤ ᱠᱟᱹᱦᱱᱤ ᱢᱟᱭᱟ ᱱᱟᱹᱲᱤ᱾ ᱟᱲᱟᱝ ᱨᱮ ᱤᱧ ᱜᱮ ᱮᱵᱷᱮᱱ ᱯᱩᱞᱤᱥ ᱨᱮᱱ᱾ ᱢᱟ ᱮᱱᱠᱷᱟᱱ ᱢᱤᱫ ᱢᱚᱱᱮ ᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱛᱨᱩᱛᱤ ᱠᱟᱹᱦᱱᱤ ᱢᱟᱭᱟ ᱱᱟᱹᱲᱤ᱾ ᱟᱹᱰᱤ ᱫᱤᱱ ᱠᱷᱚᱱ ᱪᱟᱞᱟᱜ ᱠᱟᱛᱷᱟ, ᱵᱟᱭ ᱪᱟᱞᱟᱣ ᱫᱟᱲᱮ ᱟᱠᱟᱫᱟ ᱥᱤᱨᱡᱚᱱ᱾ ᱜᱷᱟᱨᱚᱸᱡᱽ ᱛᱚᱞ ᱠᱮᱫ ᱠᱷᱟᱱ ᱟᱭᱢᱟ ᱠᱟᱹᱢᱤ ᱜᱮ ᱦᱤᱨᱤᱡ ᱯᱟᱹᱥᱤ ᱛᱟᱢ ᱛᱟᱥᱮ ᱛᱟᱦᱮᱱ ᱜᱮᱭᱟ᱾ ᱥᱟᱭᱞᱤ ᱠᱟᱹᱠᱤ ᱫᱚᱭ ᱞᱟᱹᱭ ᱯᱟᱴᱷᱟᱣ ᱞᱮᱫ ᱜᱮᱭᱟ ᱩᱱᱤ ᱦᱚᱯᱚᱱᱟ ᱴᱷᱮᱱ, ᱵᱟᱹᱵᱩᱭ ᱦᱤᱡᱩᱜ ᱢᱟ ᱢᱤᱫ ᱫᱤᱱ᱾ ᱟᱹᱰᱤ ᱫᱤᱱ ᱠᱷᱚᱱ ᱦᱤᱨᱤ ᱵᱟᱭ ᱦᱮᱡ ᱟᱠᱟᱱᱟ᱾ ᱪᱮᱫ ᱠᱚᱪᱚᱝ ᱠᱟᱹᱢᱤ ᱛᱟᱞᱟᱨᱮ ᱫᱤᱥᱟᱹ ᱜᱮ ᱵᱟᱝ ᱛᱟᱦᱮᱱᱟ᱾ ᱫᱤᱱ ᱜᱮ ᱱᱮᱰᱟᱭᱟ ᱥᱤᱨᱡᱚᱱ, ᱠᱟᱹᱢᱤ ᱜᱮᱛᱚ ᱵᱟᱝ ᱪᱟᱵᱟᱜᱼᱟ᱾ ᱚᱵᱚᱥᱚᱨ ᱠᱟᱛᱮ ᱢᱤᱫ ᱫᱤᱱ ᱪᱟᱞᱟᱣ ᱥᱮᱴᱮᱨ ᱮᱱᱟᱭ ᱢᱩᱦᱩᱞᱵᱩᱱᱤ ᱟᱛᱳ ᱠᱟᱹᱠᱤ ᱠᱟᱠᱟ ᱚᱲᱟᱜ᱾ ᱠᱟᱹᱠᱤ ᱧᱟᱯᱟᱢ ᱛᱚᱨᱟ ᱠᱩᱥᱤ ᱨᱟᱹᱥᱠᱟᱹᱭᱮᱱᱟᱭ ᱛᱤᱱᱟᱹᱜ, ᱚᱱᱟ ᱫᱚ ᱥᱤᱨᱡᱚᱱ ᱧᱮᱞ ᱠᱟᱛᱮ ᱵᱩᱡᱷᱟᱹᱣ ᱛᱮᱵᱟᱜ ᱠᱮᱫᱟ᱾ ᱟᱨ ᱨᱟᱹᱥᱠᱟᱹ ᱟᱭ ᱜᱮ ᱵᱟᱝ ᱪᱮᱫᱟᱜ, ᱜᱤᱫᱟᱹᱨ ᱯᱤᱫᱟᱹᱨ ᱫᱚ ᱵᱟᱠᱚ ᱦᱩᱭ ᱟᱠᱟᱱᱟ, ᱩᱢᱮᱨ ᱛᱟᱨᱟᱥᱤᱧ ᱟᱠᱟᱱᱟ, ᱟᱫᱚ ᱵᱟᱠᱚ ᱦᱤᱡᱩᱜᱼᱟ᱾ ᱦᱮᱸ ᱦᱚᱵᱚᱨ ᱨᱮ ᱥᱤᱨᱡᱚᱱ ᱫᱚ ᱛᱟᱞᱟ ᱫᱟᱹᱭᱤᱡ ᱠᱚᱲᱟ ᱜᱤᱫᱽᱨᱟᱹ ᱠᱟᱱ ᱨᱮᱦᱚᱸᱭ, ᱥᱩᱠ ᱫᱩᱠ ᱨᱮ ᱟᱯᱱᱟᱨ ᱦᱚᱱ ᱦᱚᱯᱚᱱ ᱞᱮᱠᱟᱜᱮᱭ ᱚᱣᱟᱨ ᱟᱠᱟᱫᱮᱭᱟ᱾ ᱚᱱᱟᱛᱮ ᱡᱟᱦᱟᱸ ᱛᱤᱱ ᱨᱮᱜᱮ ᱫᱩ ᱫᱮᱞᱟᱭᱟ, ᱩᱱᱜᱮ ᱫᱟᱹᱲ ᱥᱩᱨᱟᱜᱼᱟᱭ᱾ ᱱᱤᱭᱟᱹ ᱵᱤᱫᱟᱹᱞ ᱨᱮᱜᱮ ᱜᱷᱟᱹᱲᱤᱡ ᱜᱚᱫ ᱟᱠᱟᱱᱟᱭ᱾ ᱟᱭᱢᱟ ᱫᱩᱠ ᱥᱩᱠ ᱠᱟᱛᱷᱟ ᱜᱮ ᱠᱩᱞᱤ ᱠᱩᱠᱟᱹᱨ ᱠᱮᱫᱮᱭᱟᱭ᱾ ᱢᱩᱪᱟᱹᱫ ᱨᱮ ᱢᱮᱱ ᱠᱮᱫᱟᱭ, "ᱵᱟᱹᱵᱩ, ᱦᱤᱨᱤ ᱵᱟᱲᱟ ᱞᱤᱧ ᱢᱮ, ᱵᱟᱨ ᱦᱚᱲ ᱥᱩᱢᱩᱝ ᱜᱮᱭᱟᱞᱤᱧ᱾ ᱡᱟᱦᱟᱸ ᱛᱤᱱᱟᱹᱜ ᱨᱮᱦᱚᱸ ᱟᱢ ᱜᱮ ᱟᱹᱞᱤᱧᱤᱡ ᱥᱚᱱᱟ ᱞᱮᱠᱟ ᱞᱤᱧ ᱢᱚᱱᱮ ᱢᱮᱭᱟ᱾ ᱵᱟᱝ ᱞᱤᱧ ᱧᱮᱞ ᱞᱮᱢ ᱠᱷᱟᱱ ᱵᱮᱥ ᱵᱟᱝ ᱞᱤᱧ ᱟᱹᱭᱠᱟᱹᱣᱟ᱾" ᱱᱚᱣᱟ ᱠᱟᱛᱷᱟ ᱞᱟᱹᱭ ᱛᱚᱨᱟ ᱜᱮ ᱵᱟᱨ ᱢᱮᱫ ᱠᱤᱱ ᱨᱮ ᱢᱮᱫ ᱫᱟᱜ ᱯᱮᱲᱮ ᱯᱮᱲᱮᱭᱮᱱ ᱛᱟᱭᱟ᱾ ᱟᱧᱪᱟᱨ ᱛᱮ ᱩᱠᱩᱭ ᱨᱤᱠᱟᱹ ᱠᱮᱫᱟ, ᱵᱟᱝ ᱩᱠᱩ ᱞᱮᱱᱟ, ᱥᱚᱲᱚᱭᱮᱱ ᱜᱮᱭᱟ᱾ ᱥᱤᱨᱡᱚᱱ ᱟᱹᱭᱠᱟᱹᱣ ᱧᱟᱢᱟᱱᱟᱭ ᱢᱟᱭᱟ ᱱᱟᱹᱲᱤ ᱨᱮᱱᱟᱜ ᱨᱮᱦᱮᱫ ᱥᱮᱸᱫᱮᱫ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱ ᱠᱤᱥᱠᱤᱱᱫᱟ ᱢᱩᱨᱢᱩ ᱜᱚᱢᱠᱮᱭᱟᱜ ᱚᱞ ᱥᱨᱩᱛᱤ ᱠᱟᱹᱦᱱᱤ ᱢᱟᱭᱟ ᱱᱟᱹᱲᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾